ᱥᱟᱱᱟᱢ ᱠᱚᱜᱮ ᱡᱚᱦᱟᱨ, ᱟᱨ ᱢᱤᱫᱴᱟᱝ ᱵᱞᱚᱜ ᱨᱮ ᱟᱯᱮ ᱡᱚᱛᱚ ᱦᱚᱲ ᱠᱚ welcome. Blog ᱫᱚ ᱟᱫᱷᱟ ᱦᱚᱨ ᱨᱮ ᱦᱮᱡ ᱠᱟᱛᱮᱧ ᱥᱴᱟᱨᱴ ᱮᱜᱼᱟ᱾ ᱚᱞᱨᱮᱰᱤ ᱟᱫᱷᱟ ᱦᱚᱨᱤᱧ ᱦᱮᱡ ᱟᱠᱟᱱᱟ᱾ ᱟᱨ ᱚᱲᱟᱜ ᱨᱮ ᱥᱮᱛᱟᱜ 4ᱴᱟ ᱨᱮ ᱚᱰᱚᱠᱚᱜ ᱨᱮᱭᱟᱜ ᱛᱟᱦᱮᱸ ᱞᱮᱱᱟ, ᱡᱟᱦᱟᱸ ᱠᱤ ᱞᱤᱢᱟᱱ ᱛᱮᱠᱚ ᱚᱲᱟᱜ ᱱᱟᱜ ᱤᱧ ᱥᱮᱱᱚᱜ ᱠᱟᱱᱟ, ᱚᱸᱰᱮ ᱠᱷᱚᱱ ᱵᱟᱨᱤᱯᱟᱫᱟ ᱱᱟᱜ ᱤᱧ ᱥᱮᱱᱚᱜᱼᱟ᱾ ᱢᱮᱱᱠᱷᱟᱱ ᱡᱟᱹᱯᱤᱫ ᱠᱷᱚᱱ ᱵᱮᱨᱮᱫ ᱦᱩᱭᱱᱟ 5ᱴᱟ ᱨᱮ᱾ ᱛᱚ 5ᱴᱟ ᱨᱮ ᱡᱟᱨᱱᱤ ᱥᱴᱟᱨᱴ ᱞᱮᱱᱟ᱾ ᱛᱟᱨᱯᱚᱨᱮ ᱱᱤᱛᱚᱜ ᱟᱫᱷᱟ ᱵᱟᱞᱮᱥᱚᱨ ᱫᱚ ᱟᱹᱣᱨᱤ ᱱᱟᱦᱟᱜ ᱞᱤᱧ ᱥᱮᱴᱮᱨᱟ, ᱥᱳᱨᱳ ᱞᱤᱧ ᱥᱮᱴᱮᱨ ᱟᱠᱟᱫᱼᱟ, ᱜᱟᱹᱰᱤ ᱠᱷᱟᱨᱟᱯ ᱮᱱᱟ᱾ ᱛᱚ ᱱᱚᱣᱟ ᱡᱩᱛᱨᱟᱹᱣ ᱯᱚᱨᱮ ᱱᱟᱦᱟᱜ ᱥᱮᱱᱚᱜ ᱟᱹᱞᱤᱧ, ᱱᱚᱰᱮ ᱤᱧ ᱛᱤᱧᱟᱹ ᱨᱤᱯᱮᱭᱟᱨᱤᱝ ᱮᱜᱼᱟ᱾ Only took one look and I was falling. I knew it from the moment that I saw. तो अभी फिलहाल मेरे गुरुजी के पास पहुंच गया हूँ। ओके, तो यार देख लो। ᱱᱩᱭ ᱫᱚ ᱤᱧᱤᱡ ᱜᱩᱨᱩᱡᱤ ᱠᱟᱱᱟ, ᱥᱚᱢ ᱵᱞᱚᱜ ᱠᱷᱚᱱ᱾ डिस्क्रिप्शन पे रहेगा, तो यार देख लो थोड़ा, तो चलो सही है। ᱮᱠᱪᱩᱭᱮᱞ ᱨᱮ ᱤᱧᱟᱹᱜ ᱡᱟᱦᱟᱸ ᱢᱮᱢᱳᱨᱤ ᱠᱮᱢᱮᱨᱟᱧ ᱟᱹᱜᱩ ᱛᱚᱨᱟ ᱟᱠᱟᱫᱼᱟ᱾ ᱦᱟᱭ᱾ ᱛᱚ ᱥᱟᱱᱟᱢ ᱠᱚ ᱵᱚᱭᱦᱟ ᱠᱚ ᱪᱮᱫ ᱞᱮᱠᱟ ᱢᱮᱱᱟᱜ ᱯᱮ ᱛᱟᱵᱚᱣᱟ? ᱟᱨ ᱡᱷᱚᱛᱚ ᱠᱚ ᱡᱚᱦᱟᱨ᱾ ᱟᱨ ᱱᱤᱛᱚᱜ ᱞᱚᱵᱚ ᱱᱚᱰᱮ ᱦᱮᱡ ᱟᱠᱟᱱᱟᱭ ᱵᱟᱞᱮᱥᱚᱨ, ᱡᱟᱦᱟᱸᱭ ᱠᱤ ᱱᱤᱛᱚᱜ ᱪᱟᱞᱟᱜ ᱞᱟᱜᱟᱫ, ᱟᱡ ᱵᱟᱨᱤᱯᱟᱫᱟ ᱪᱟᱞᱟᱜ ᱞᱟᱜᱟᱫ᱾ ᱛᱚ ᱧᱮᱞ ᱫᱟᱲᱮᱭᱟᱜ ᱠᱟᱱᱟ ᱯᱮ᱾ ᱛᱚ ᱪᱮᱫ ᱞᱮᱠᱟ ᱢᱮᱱᱟᱜ ᱯᱮᱭᱟ? I hope ᱠᱤ ᱵᱷᱟᱹᱜᱤ ᱜᱮ ᱢᱮᱱᱟᱜ ᱯᱮᱭᱟ ᱡᱷᱚᱛᱚ ᱦᱚᱲ᱾ ᱟᱨ ᱱᱚᱝᱠᱟ ᱜᱮ ᱵᱷᱟᱹᱜᱤ ᱛᱟᱦᱮᱱ ᱯᱮ, ᱟᱨ ᱞᱚᱵᱚ ᱱᱚᱝᱠᱟ ᱜᱮ ᱥᱟᱯᱳᱨᱴ ᱮᱯᱮ᱾ ᱟᱯᱮ ᱟᱹᱰᱤ ᱜᱟᱱ ᱞᱚᱵᱚ ᱯᱮ ᱥᱟᱯᱳᱨᱴ ᱮ ᱠᱟᱱ ᱛᱟᱵᱚᱣᱟ, ᱤᱧ ᱧᱮᱞ ᱠᱟᱛᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱱᱚᱝᱠᱟ ᱜᱮ ᱟᱨᱦᱚᱸ ᱥᱟᱯᱳᱨᱴ ᱮ ᱛᱟᱵᱚ ᱯᱮ, ᱡᱟᱦᱟᱸ ᱠᱤ ᱢᱟᱱᱮ ᱟᱵᱚ ᱥᱟᱱᱛᱟᱲ ᱨᱮ ᱵᱞᱚᱜᱟᱨ ᱵᱟᱹᱪᱩᱜ ᱠᱚᱣᱟ, ᱠᱤᱱᱛᱩ ᱱᱩᱭ ᱢᱟᱱᱮ ᱵᱞᱚᱜ ᱮᱜᱼᱟ, ᱚᱱᱟ ᱜᱮ ᱢᱟᱨᱟᱝ ᱠᱟᱛᱷᱟ᱾ ᱡᱟᱦᱟᱸ ᱠᱤ ᱢᱚᱛᱞᱚᱵ ᱤᱧ ᱚᱱᱟ ᱩᱭᱦᱟᱹᱨ, ᱢᱟᱱᱮ ᱚᱱᱟ ᱧᱮᱞ ᱠᱟᱛᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱛᱚ ᱱᱚᱰᱮᱱᱟᱜ ᱱᱟᱡᱟᱨᱟ ᱱᱚᱜᱼᱚ ᱱᱚᱝᱠᱟᱱᱟ᱾ ᱛᱚ ᱱᱤᱛᱚᱜ ᱱᱟᱜ ᱤᱧ ᱨᱩᱣᱟᱹᱲ ᱞᱟᱹᱜᱤᱫ, ᱡᱟᱦᱟᱸ ᱡᱤᱱᱤᱥ ᱫᱚᱨᱠᱟᱨ ᱵᱟᱠᱷᱨᱟᱧ ᱦᱮᱡ ᱞᱮᱱᱟ, ᱚᱱᱟ ᱡᱤᱱᱤᱥ ᱵᱟᱹᱧ ᱧᱟᱢ ᱞᱮᱜᱼᱟ᱾ ᱧᱟᱢ ᱫᱩᱧ ᱧᱟᱢ ᱠᱮᱜᱼᱟ, ᱵᱟᱴ ᱚᱱᱟ ᱠᱟᱹᱢᱤ ᱵᱟᱭ ᱮᱢᱮᱜᱼᱟ᱾ ᱵᱟᱭ ᱮᱢᱮᱜᱼᱟ᱾ ᱥᱳ ᱧᱮᱞ ᱞᱟᱹᱜᱤᱫ ᱢᱟᱲᱟᱝ ᱨᱮ ᱱᱟᱦᱟᱜ ᱫᱚᱠᱟᱱ ᱨᱮ ᱡᱟᱦᱟᱸ ᱠᱤ ᱢᱮᱢᱳᱨᱤ ᱠᱟᱨᱰ ᱟᱰᱟᱯᱴᱚᱨ ᱫᱚᱨᱠᱟᱨ ᱛᱟᱦᱮᱸ ᱞᱮᱱᱟ, ᱟᱰᱟᱯᱴᱚᱨ ᱤᱧ ᱧᱟᱢ ᱞᱮᱜᱼᱟ, ᱢᱮᱢᱳᱨᱤ ᱠᱟᱨᱰ ᱥᱚᱢ ᱮ ᱟᱹᱜᱩ ᱛᱚᱨᱟ ᱞᱮᱜᱼᱟ᱾ So thanks for help me. It's okay, always, bro, always. ᱚ, ᱟᱨ ᱡᱟᱹᱥᱛᱤ ᱡᱟᱦᱟᱸᱭ ᱵᱞᱚᱜᱤᱝ ᱵᱟᱠᱷᱨᱟᱭ ᱯᱷᱳᱨᱥ ᱤᱧᱟ, ᱩᱱᱤ ᱫᱚ ᱱᱩᱭ ᱠᱟᱱᱟᱭ, ᱢᱳᱴᱤᱵᱷᱮᱴ ᱮᱱᱤ ᱴᱟᱭᱤᱢ᱾ ᱥᱳ ᱢᱟᱲᱟᱝ ᱥᱮᱫ ᱤᱧ ᱥᱮᱱ ᱞᱮᱱ ᱜᱮ, ᱟᱨ ᱪᱤᱱᱢᱚᱭ ᱵᱷᱟᱭ ᱱᱟᱦᱟᱜ ᱴᱟᱭᱤᱢ ᱦᱩᱭᱩᱜ ᱠᱟᱱᱟ ᱱᱟᱦᱟᱜ, ᱰᱤᱭᱩᱴᱤ ᱛᱟᱭ ᱢᱮᱱᱟᱜᱼᱟ 8ᱴᱟ ᱨᱮ, ᱛᱚ ᱤᱱᱴᱟᱨᱵᱷᱤᱭᱩ ᱤᱫᱤ ᱫᱟᱲᱮᱭᱟᱜ ᱠᱟᱹᱱᱟᱹᱧ ᱪᱮ ᱵᱟᱝᱟ, ᱚᱸᱰᱮ ᱥᱮᱴᱮᱨ ᱠᱟᱛᱮ ᱱᱟᱦᱟᱜ ᱵᱚᱱ ᱧᱮᱞᱟ᱾ ᱢᱚᱛᱞᱚᱵ ᱞᱤᱢᱟᱱ ᱛᱟᱠᱚ ᱚᱲᱟᱜ ᱦᱩᱱᱟᱹᱝ ᱥᱮᱱ ᱦᱩᱭ ᱠᱚᱜᱼᱟ, ᱢᱮᱱᱠᱷᱟᱱ ᱯᱷᱳᱱ ᱞᱮᱫᱟᱹᱧ ᱪᱤᱱᱢᱚᱭ ᱵᱷᱟᱭ ᱴᱷᱮᱱ, ᱩᱱᱤ ᱛᱟᱭ ᱰᱤᱭᱩᱴᱤ ᱦᱮᱱᱟᱜᱼᱟ, ᱡᱟᱦᱟᱸ ᱠᱤ ᱡᱚᱵ ᱮᱫᱟᱭ, ᱟᱨ ᱛᱮᱦᱮᱧ ᱠᱷᱚᱱ ᱛᱟᱠᱚ ᱥᱠᱩᱞ ᱠᱷᱩᱞᱟᱹᱣ ᱟᱠᱟᱱᱟ, ᱴᱤᱪᱟᱨ ᱠᱟᱱᱟ ᱥᱮ ᱠᱤᱱ, ᱮᱱᱠᱷᱟᱱ ᱢᱮᱱ ᱠᱮᱜᱼᱟᱭ ᱠᱤ ᱛᱤᱠᱤᱱ ᱵᱮᱲᱟ ᱵᱟᱝᱠᱷᱟᱱ ᱫᱷᱚᱨᱚ 4ᱴᱟ ᱠᱚᱛᱮ ᱱᱟᱦᱟᱜ ᱤᱱᱴᱟᱨᱵᱷᱤᱭᱩ ᱦᱩᱭᱩᱜᱼᱟ᱾ ᱛᱚ ᱚᱱᱟ ᱠᱷᱟᱹᱛᱤᱨ ᱤᱧ ᱛᱮᱧᱟᱝ ᱛᱟᱠᱚ ᱚᱲᱟᱜ ᱤᱧ ᱦᱮᱡ ᱟᱠᱟᱱᱟ᱾ ᱱᱚᱸᱰᱮ ᱠᱷᱚᱱ ᱱᱟᱦᱟᱜ ᱠᱟᱡᱚᱞ ᱴᱷᱮᱱ ᱱᱟᱦᱟᱜ ᱤᱧ ᱥᱮᱱᱚᱜᱼᱟ, ᱠᱟᱡᱚᱞ ᱦᱟᱸᱥᱫᱟ ᱡᱟᱦᱟᱸᱭ, ᱩᱱᱤᱭᱟᱜ ᱤᱱᱴᱟᱨᱵᱷᱤᱭᱩ ᱱᱟᱦᱟᱜ ᱤᱧ ᱤᱫᱤᱭᱟ᱾ ᱟᱨ ᱛᱮᱦᱮᱧ ᱢᱤᱫᱴᱟᱝ ᱫᱩᱠ ᱠᱷᱚᱵᱚᱨ ᱱᱤᱛᱚᱝ ᱜᱮ ᱵᱟᱲᱟᱭ ᱧᱟᱢ ᱠᱮᱜᱼᱟᱹᱧ᱾ ᱤᱧ ᱢᱟ ᱵᱟᱭᱤᱠ ᱨᱤᱧ ᱛᱟᱦᱮᱸ ᱞᱮᱱᱟ, ᱵᱟᱹᱧ ᱧᱮᱞ ᱞᱮᱜᱼᱟ ᱦᱳᱣᱟᱴᱥᱮᱯ ᱠᱚ, ᱢᱮᱱᱠᱷᱟᱱ ᱞᱟᱹᱭ ᱴᱷᱤᱠᱟ ᱪᱮ ᱵᱟᱝᱟ ᱚᱱᱟ ᱢᱟ ᱵᱟᱹᱧ ᱵᱟᱲᱟᱭᱟ, ᱢᱮᱱᱠᱷᱟᱱ ᱯᱩᱨᱟᱹ ᱢᱚᱛᱞᱚᱵ ᱥᱟᱱᱛᱟᱲᱤ ᱢᱤᱭᱩᱡᱤᱠ ᱵᱷᱤᱰᱤᱭᱳ ᱭᱟ ᱥᱮᱨᱮᱧ ᱤᱱᱰᱟᱥᱴᱨᱤ ᱨᱤᱱᱤᱡ ᱡᱟᱦᱟᱸᱭ ᱢᱩᱛᱩᱞ ᱠᱷᱩᱱᱴᱤ ᱛᱟᱦᱮᱸ ᱞᱮᱱᱟᱭ, ᱩᱱᱤ ᱛᱮᱦᱮᱧ ᱵᱟᱹᱱᱩᱜ ᱮᱭᱟ, ᱡᱟᱦᱟᱸ ᱠᱤ ᱵᱚᱥᱮᱱ ᱫᱟ᱾ ᱟᱨ ᱢᱟᱱᱮ ᱟᱡ ᱞᱮᱠᱟᱱ ᱵᱮᱥ ᱦᱚᱲ ᱟᱨ ᱵᱮᱥ ᱥᱤᱝᱜᱟᱨ ᱯᱟᱞᱮᱫ ᱪᱚ ᱟᱨ ᱛᱤᱥ ᱦᱚᱸ ᱵᱟᱠᱚ ᱦᱤᱡᱩᱜᱼᱟ ᱪᱮ ᱟᱨ ᱚᱠᱚᱭ ᱦᱚᱸ ᱵᱟᱹᱱᱩᱜ ᱠᱚᱣᱟ᱾ ᱟᱨ ᱥᱟᱱᱛᱟᱲ ᱤᱱᱰᱟᱥᱴᱨᱤ ᱰᱮᱵᱷᱞᱚᱯᱢᱮᱱᱴ ᱵᱟᱠᱷᱨᱟ ᱟᱹᱰᱤᱜᱟᱱ ᱢᱚᱛᱞᱚᱵ ᱟᱡᱟᱜ ᱰᱮᱵᱷᱞᱚᱯ ᱡᱟᱦᱟᱸ ᱜᱮ ᱦᱩᱭ ᱟᱠᱟᱱᱟ, ᱟᱹᱠᱤᱱᱟᱜ ᱛᱤ ᱟᱹᱰᱤᱜᱟᱱ ᱛᱟᱦᱮᱸ ᱞᱮᱱᱟ, ᱟᱹᱠᱤᱱᱟᱜ ᱟᱲᱟᱝ ᱤᱫᱤ ᱠᱟᱛᱮ ᱟᱹᱰᱤᱜᱟᱱ ᱰᱮᱵᱷᱞᱚᱯ ᱟᱠᱟᱱᱟ᱾ ᱟᱨ ᱟᱹᱠᱤᱱ ᱞᱮᱠᱟᱱᱟᱜ ᱵᱷᱚᱭᱮᱥ ᱟᱨ ᱚᱠᱚᱭ ᱴᱷᱮᱱ ᱦᱚᱸ ᱵᱟᱹᱱᱩᱜ ᱟᱹᱱᱤᱡ ᱠᱤ ᱟᱹᱠᱤᱱ ᱡᱟᱦᱟᱸ ᱞᱮᱠᱟ ᱵᱮᱥ ᱦᱚᱲ ᱟᱨ ᱚᱠᱚᱭ ᱦᱚᱸ ᱵᱟᱹᱱᱩᱜ ᱠᱚᱣᱟ᱾ ᱥᱳ ᱚᱱᱟ ᱠᱷᱟᱹᱛᱤᱨ ᱟᱹᱰᱤ ᱫᱩᱠ ᱦᱚᱸ ᱵᱩᱡᱷᱟᱹᱜ ᱠᱟᱱᱟ, ᱪᱮᱫᱟᱜ ᱥᱮ ᱢᱟᱱᱮ ᱢᱤᱫᱴᱟᱝ ᱚᱱᱠᱟ ᱥᱤᱝᱜᱟᱨ ᱠᱤᱱ ᱛᱟᱦᱮᱸ ᱞᱮᱱᱟ ᱵᱚᱥᱮᱱ ᱫᱟ, ᱠᱤ ᱪᱷᱟᱲᱟ᱾ ᱛᱚ ᱤᱧ ᱱᱤᱱᱟᱹᱜ ᱤᱧ ᱢᱮᱱᱟ ᱠᱤ ᱢᱟᱨᱟᱝ ᱵᱩᱨᱩ ᱡᱟᱦᱮᱨ ᱟᱭᱳ ᱴᱷᱮᱱ ᱟᱨᱠᱤ ᱪᱟᱸᱫᱚ ᱵᱚᱸᱜᱟ ᱴᱷᱮᱱ ᱱᱮᱦᱚᱨᱚᱜ ᱟᱹᱧ ᱠᱤ ᱟᱹᱠᱤᱱᱟᱜ ᱡᱟᱦᱟᱸ ᱟᱛᱢᱟ ᱢᱮᱱᱟᱜᱼᱟ ᱥᱟᱱᱛᱤ ᱧᱟᱢ ᱢᱟᱭ, ᱟᱨ ᱟᱠᱚ ᱚᱲᱟᱜ ᱦᱚᱲ ᱱᱚᱝᱠᱟᱱ ᱴᱟᱭᱤᱢ ᱨᱮ ᱟᱹᱰᱤᱜᱟᱱ ᱥᱟᱯᱳᱨᱴ ᱠᱚ ᱮᱢᱟ ᱠᱚ ᱢᱟ ᱡᱚᱛᱚ ᱦᱚᱲ ᱜᱮ᱾ ᱟᱨ ᱦᱩᱭ ᱫᱟᱲᱮᱭᱟᱜ ᱠᱷᱟᱱ ᱱᱤᱛᱚᱜ ᱱᱟᱦᱟᱜ ᱠᱚ ᱯᱷᱳᱱ ᱞᱮᱜᱼᱟ, ᱥᱮᱱᱚᱜ ᱵᱟᱨᱤᱯᱚᱫᱟ ᱠᱷᱚᱱ ᱨᱟᱭᱨᱚᱝᱯᱩᱨ ᱥᱮᱱᱚᱜ ᱵᱟᱠᱷᱨᱟ ᱫᱷᱚᱨᱚ ᱦᱩᱭᱮᱱᱟ, ᱤᱧ ᱦᱚᱸ ᱱᱟᱦᱟᱜ ᱤᱧ ᱥᱮᱱᱚᱜᱼᱟ᱾ ᱟᱨ ᱧᱮᱞ ᱞᱮᱜᱤᱧ ᱫᱷᱚᱨᱚ ᱥᱮᱱ ᱫᱟᱲᱮᱭᱟᱜ ᱠᱟᱹᱱᱟᱹᱧ ᱛᱚ ᱟᱹᱰᱤ ᱵᱮᱥ ᱠᱟᱛᱷᱟ ᱠᱟᱱᱟ᱾ ᱟᱨ ᱡᱚᱴᱟᱣ ᱠᱚᱦᱚᱸ ᱠᱚ ᱢᱮᱥᱮᱡᱽ ᱞᱮᱜᱼᱟ ᱩᱱᱟᱹᱜ ᱴᱟᱴᱠᱟ, ᱢᱚᱛᱞᱚᱵ ᱩᱱᱟᱹᱜ ᱠᱚᱢ ᱮᱡᱽ ᱨᱮ, ᱟᱨ ᱪᱮᱫ ᱦᱚᱸ ᱚᱱᱠᱟ ᱡᱟᱹᱥᱛᱤ ᱯᱨᱚᱵᱞᱮᱢ ᱵᱟᱭ ᱛᱟᱦᱮᱸ ᱞᱮᱱᱟ᱾ ᱢᱮᱱᱠᱷᱟᱱ ᱪᱮᱫ ᱞᱮᱠᱟᱨᱮ ᱱᱚᱝᱠᱟᱭᱮᱱᱟ ᱚᱱᱟ ᱢᱟ ᱤᱧ ᱦᱚᱸ ᱵᱟᱹᱧ ᱵᱟᱲᱟᱭᱟ᱾ ᱱᱤᱛᱚᱝ ᱫᱷᱟᱹᱵᱤᱡ ᱚᱠᱚᱭ ᱥᱟᱞᱟᱜ ᱨᱚᱯᱚᱲ ᱦᱚᱸ ᱯᱷᱳᱱ ᱞᱮᱜ ᱟᱹᱧ, ᱡᱟᱦᱟᱸᱭ ᱴᱷᱮᱱᱤᱧ ᱯᱷᱳᱱᱮᱜᱼᱟ, ᱢᱚᱛᱞᱚᱵ ᱯᱩᱨᱟᱹ ᱡᱚᱛᱚ ᱦᱚᱲ ᱠᱚ ᱤᱢᱳᱥᱚᱱᱟᱞ ᱪᱟᱵᱟ ᱟᱠᱟᱱᱟ, ᱯᱩᱨᱟᱹ ᱤᱱᱰᱟᱥᱴᱨᱤ ᱢᱚᱛᱞᱚᱵ ᱫᱩᱠ ᱨᱮ ᱢᱮᱱᱟᱜᱼᱟ ᱱᱤᱛᱚᱝ ᱡᱚᱛᱚ ᱦᱚᱲ ᱜᱮ᱾ ᱥᱳ ᱟᱯᱮ ᱠᱚᱦᱚᱸ ᱱᱮᱦᱚᱨ, ᱪᱟᱸᱫᱚ ᱵᱚᱸᱜᱟ ᱴᱷᱮᱱ ᱱᱮᱦᱚᱨᱚᱜ ᱯᱮ ᱠᱤ ᱟᱹᱠᱤᱱᱟᱜ ᱟᱛᱢᱟ ᱡᱟᱦᱟᱸ ᱴᱷᱮᱱ ᱜᱮ ᱛᱟᱦᱮᱱᱟ, ᱥᱚᱨᱚᱜᱽᱯᱩᱨᱤ ᱨᱮ ᱵᱮᱥ ᱨᱮᱜᱮ ᱛᱟᱦᱮᱱ ᱢᱟᱭ᱾ ᱟᱨ ᱟᱠᱚ ᱚᱲᱟᱜ ᱦᱚᱲ ᱦᱚᱸ ᱱᱤᱛᱚᱝ ᱫᱟᱲᱮ ᱠᱚ ᱪᱟᱸᱫᱚ ᱵᱚᱸᱜᱟ ᱫᱟᱲᱮ ᱮᱢᱟ ᱠᱚ ᱢᱟᱭ ᱱᱚᱣᱟ ᱥᱚᱢᱚᱭ ᱨᱮ, ᱱᱚᱣᱟ ᱡᱟᱦᱟᱸ ᱥᱛᱷᱤᱛᱤ ᱥᱮᱱᱚᱜ ᱠᱟᱱᱟ ᱛᱟᱠᱚ, ᱱᱚᱝᱠᱟᱱ ᱢᱚᱛᱞᱚᱵ ᱥᱤᱪᱩᱭᱮᱥᱚᱱ ᱨᱮ ᱵᱮᱥ ᱨᱮᱜᱮ ᱥᱟᱱᱟᱢ ᱦᱚᱲ ᱠᱚᱠᱚ ᱛᱟᱦᱮᱱ ᱢᱟ ᱟᱨ ᱱᱚᱣᱟ ᱥᱤᱪᱩᱭᱮᱥᱚᱱ ᱠᱚ ᱯᱷᱮᱥ ᱫᱟᱲᱮᱭᱟᱜ ᱢᱟ ᱟᱠᱚ ᱯᱷᱮᱢᱤᱞᱤ᱾ ᱥᱳ ᱢᱚᱛᱞᱚᱵ ᱟᱹᱰᱤ, ᱢᱚᱛᱞᱚᱵ ᱡᱚᱛᱚ ᱦᱚᱲ ᱜᱮ ᱟᱹᱰᱤ ᱢᱚᱱᱮ ᱠᱷᱚᱱ ᱟᱹᱰᱤ ᱵᱮᱥ ᱦᱚᱲᱮ ᱛᱟᱦᱮᱸ ᱞᱮᱱᱟ᱾ ᱟᱨ ᱢᱚᱱᱮ ᱠᱷᱚᱱ ᱢᱚᱛᱞᱚᱵ ᱤᱧ ᱢᱟ ᱮᱱᱟᱝ ᱠᱷᱚᱱ ᱢᱟᱱᱮ ᱵᱞᱚᱜᱤᱝ ᱵᱟᱠᱷᱨᱟ ᱤᱱᱴᱟᱨᱮᱥᱴ ᱵᱟᱭ ᱦᱮᱡ ᱞᱮᱱᱟ, ᱛᱮᱦᱮᱧ ᱡᱚᱠᱷᱚᱱ ᱯᱷᱳᱴᱳᱧ ᱧᱮᱞ ᱠᱮᱜᱼᱟ, ᱵᱷᱮᱡᱟ ᱟᱹᱫᱤᱧᱟ ᱠᱚ᱾ ᱥᱳ ᱧᱮᱞ ᱟᱵᱚᱱ ᱡᱟᱦᱟᱸ ᱜᱮ ᱪᱟᱸᱫᱚ ᱵᱚᱸᱜᱟ ᱤᱪᱪᱷᱟᱹ ᱛᱟᱦᱮᱱᱟ, ᱟᱵᱚᱣᱟᱜ ᱛᱤ ᱨᱮᱢᱟ ᱪᱮᱫ ᱦᱚᱸ ᱵᱟᱹᱱᱩᱜ ᱟᱹᱱᱤᱡ᱾ ᱢᱮᱱᱠᱷᱟᱱ ᱛᱚᱛᱷᱟᱯᱤ ᱢᱚᱛᱞᱚᱵ ᱯᱟᱹᱛᱭᱟᱹᱣ ᱵᱟᱭ ᱦᱤᱡᱩᱜ ᱠᱟᱱᱟ ᱩᱱᱟᱹᱜ ᱞᱚᱜᱚᱱ ᱟᱵᱚ ᱴᱷᱮᱱ ᱠᱷᱚᱱᱮ ᱥᱟᱦᱟᱭᱮᱱᱟ ᱢᱮᱱᱛᱮ᱾ ᱧᱮᱞ ᱞᱮᱜᱤᱧ ᱱᱚᱰᱮ ᱠᱷᱚᱱ ᱦᱟᱸᱜ ᱤᱧ ᱨᱩᱣᱟᱹᱲᱟ᱾ ᱥᱳ ᱯᱷᱤᱞᱦᱟᱞ ᱱᱤᱛᱚᱝ ᱠᱟᱡᱚᱞ ᱴᱷᱮᱱ ᱦᱮᱡ ᱠᱟᱛᱮᱧ ᱥᱮᱴᱮᱨ ᱟᱠᱟᱱᱟ᱾ ᱱᱚᱰᱮ ᱠᱟᱡᱚᱞ ᱦᱮᱱᱟᱭᱟ, ᱧᱮᱞ ᱧᱟᱢ ᱠᱟᱱᱟ ᱯᱮ᱾ ᱟᱨ ᱩᱱᱟᱹᱜ ᱱᱟᱯᱟᱭ ᱞᱳᱠᱮᱥᱚᱱ ᱨᱮ ᱛᱟᱦᱮᱱ ᱠᱟᱱᱟᱭ, ᱢᱟᱱᱮ ᱵᱟᱯᱮ ᱯᱟᱹᱛᱭᱟᱹᱜᱼᱟ, ᱧᱮᱞ ᱯᱮ᱾ ᱦᱳᱭ᱾ ᱟᱨ ᱠᱟᱡᱚᱞᱟᱜ ᱤᱱᱴᱟᱨᱵᱷᱤᱭᱩ ᱪᱟᱵᱟᱭᱮᱱᱟ᱾ ᱱᱚᱰᱮ ᱧᱮᱞ ᱯᱮ, ᱱᱚᱰᱮ ᱠᱮᱢᱮᱨᱟ ᱦᱮᱱᱟᱜᱼᱟ ᱟᱨ ᱱᱚᱰᱮ ᱢᱤᱫᱴᱟᱝ ᱛᱟᱦᱮᱸ ᱞᱮᱱᱟ, ᱚᱪᱚᱜ ᱠᱮᱜᱼᱟ ᱞᱤᱧ᱾ ᱟᱨ ᱤᱧ ᱥᱟᱞᱟᱜ, ᱤᱧ ᱛᱮᱦᱮᱧ ᱤᱱᱴᱟᱨᱵᱷᱤᱭᱩᱧ ᱤᱫᱤ ᱠᱮᱜᱼᱟ, ᱪᱮᱫ ᱞᱮᱠᱟᱢ ᱵᱩᱡᱷᱟᱹᱣ ᱠᱮᱜᱼᱟ? ᱯᱟᱨᱴ 2 ᱦᱚᱸ ᱦᱟᱛᱟᱣ ᱦᱩᱭᱩᱜᱼᱟ᱾ ᱟᱪᱪᱷᱟ᱾ ᱟᱞᱮ ᱢᱟ ᱯᱟᱨᱴ 2, ᱯᱟᱨᱴ 3 ᱪᱟᱹᱞᱩ ᱠᱚᱜ ᱜᱮᱭᱟ᱾ ᱵᱟᱴ ᱞᱳᱠᱮᱥᱚᱱ ᱟᱹᱰᱤ ᱵᱮᱥ, ᱟᱹᱰᱤ ᱵᱮᱥ ᱡᱟᱭᱜᱟ ᱨᱮ ᱛᱟᱦᱮᱱ ᱠᱟᱱᱟ᱾ ᱟᱨ ᱦᱮᱡ ᱠᱟᱛᱮ ᱦᱚᱸ ᱟᱹᱰᱤ ᱵᱮᱥ ᱤᱧ ᱵᱩᱡᱷᱟᱹᱣ ᱠᱮᱜᱼᱟ᱾ ᱟᱨ ᱱᱤᱛᱚᱝ ᱱᱟᱦᱟᱜ ᱠᱟᱡᱚᱞ ᱥᱟᱞᱟᱜ ᱜᱩᱯᱪᱩᱯ ᱡᱚᱢ ᱱᱟᱦᱟᱜ ᱞᱮ ᱥᱮᱱᱚᱜ ᱞᱟᱹᱜᱤᱫ᱾ ᱟᱹᱰᱤ ᱫᱤᱱ ᱠᱷᱚᱱ ᱤᱧ ᱜᱩᱯᱪᱩᱯ ᱯᱟᱨᱥᱚᱱᱟᱞᱤ ᱨᱮ ᱵᱟᱹᱧ ᱡᱚᱢ ᱟᱠᱟᱫ, ᱫᱤᱱ ᱜᱮ, ᱫᱤᱱ ᱜᱮ ᱡᱚᱢᱮᱜᱼᱟ᱾ ᱪᱷᱚᱠᱚ ᱴᱷᱮᱱ ᱫᱚᱠᱟᱱ ᱠᱷᱩᱞᱟᱹᱣ ᱟᱠᱟᱱᱟ, ᱛᱟᱨᱯᱚᱨᱮ ᱱᱟᱦᱟᱜ ᱵᱷᱚᱫᱨᱚᱠ ᱱᱟᱦᱟᱜ ᱤᱧ ᱨᱩᱣᱟᱹᱲᱟ᱾ ᱢᱟᱲᱟᱝ ᱱᱚᱣᱟ ᱞᱳᱠᱮᱥᱚᱱ ᱧᱮᱞ ᱯᱮ᱾ ᱛᱚ ᱜᱩᱯᱪᱩᱯ ᱞᱮ ᱡᱚᱢ ᱦᱩᱭ ᱠᱮᱜᱼᱟ, ᱱᱤᱛᱚᱜ ᱱᱟᱦᱟᱜ ᱚᱲᱟᱜ ᱛᱮ ᱱᱟᱦᱟᱜ ᱞᱮ ᱨᱩᱣᱟᱹᱲ ᱞᱟᱹᱜᱤᱫ᱾ ᱟᱨ ᱵᱞᱚᱜ ᱱᱚᱰᱮ ᱜᱤᱧ ᱮᱱᱰᱟ, ᱚᱲᱟᱜ ᱫᱷᱟᱹᱵᱤᱡ ᱵᱟᱹᱧ ᱤᱫᱤ ᱯᱮᱭᱟ᱾ ᱛᱚ ᱦᱩᱭᱮᱱᱟ ᱵᱟᱨᱭᱟ ᱯᱮᱭᱟ ᱥᱤᱱ ᱱᱟᱦᱟᱜ ᱞᱟᱥᱴ ᱤᱧ ᱵᱚᱠᱟ᱾ ᱟᱨ ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ᱾ ᱟᱢ ᱞᱟᱹᱭ ᱢᱮ᱾ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱥᱟᱵᱥᱠᱨᱟᱭᱤᱵ ᱯᱮ᱾ ᱟᱢᱟᱜ ᱪᱮᱱᱮᱞ? ᱤᱧᱟᱹᱜ ᱪᱮᱱᱮᱞ ᱦᱚᱸ ᱟᱨ ᱟᱡᱟᱜ ᱪᱮᱱᱮᱞ ᱦᱚᱸ᱾ ᱠᱟᱡᱚᱞ ᱦᱟᱸᱥᱫᱟ ᱚᱯᱷᱤᱥᱤᱭᱟᱞ᱾ ᱟᱨ ᱟᱢᱟᱜ ᱪᱮᱱᱮᱞ? ᱵᱟᱯ ᱚᱯᱷ ᱥᱟᱱᱛᱟᱞᱤ ᱮᱱᱴᱟᱨᱴᱮᱱᱢᱮᱱᱴ᱾ ᱛᱚ thank you for watch. ᱤᱠᱟᱹ ᱠᱟᱹᱧ ᱯᱮ ᱥᱟᱱᱟᱢ ᱠᱚ, ᱪᱮᱫᱟᱜ ᱥᱮ ᱵᱞᱚᱜ ᱥᱴᱟᱨᱴ ᱨᱤᱧ ᱞᱟᱹᱭ ᱞᱮᱜᱼᱟ ᱠᱤ ᱵᱟᱝᱟ ᱪᱤᱱᱢᱚᱭ ᱵᱷᱟᱭ ᱴᱷᱮᱱᱤᱧ ᱥᱮᱱᱚᱜᱼᱟ ᱤᱱᱴᱟᱨᱵᱷᱤᱭᱩ ᱦᱟᱛᱟᱣ ᱞᱤᱢᱟᱱ ᱛᱮᱠᱚ ᱚᱲᱟᱜ, ᱢᱮᱱᱠᱷᱟᱱ ᱵᱟᱥᱚᱱᱫᱟ ᱵᱚᱸᱜᱟ ᱛᱟᱞᱟᱭᱮᱱ ᱠᱷᱟᱹᱛᱤᱨ ᱡᱚᱛᱚ ᱦᱚᱲ ᱟᱹᱰᱤ ᱫᱩᱠ ᱨᱮᱠᱚ ᱛᱟᱦᱮᱸ ᱞᱮᱱᱟ, ᱛᱚ ᱚᱱᱟ ᱠᱷᱟᱹᱛᱤᱨ ᱵᱟᱹᱧ ᱥᱮᱱ ᱫᱟᱲᱮᱭᱟᱫᱟ᱾ ᱟᱨ ᱟᱡᱟᱜ ᱦᱚᱸ ᱰᱤᱭᱩᱴᱤ ᱛᱟᱦᱮᱸ ᱞᱮᱱᱟ ᱥᱮᱛᱟᱜ ᱴᱟᱭᱤᱢ ᱢᱟ, ᱛᱚ ᱚᱱᱟ ᱠᱷᱟᱹᱛᱤᱨ ᱟᱠᱚ ᱚᱲᱟᱜ ᱫᱷᱟᱹᱵᱤᱡ ᱵᱟᱹᱧ ᱥᱮᱱ ᱞᱮᱱᱟ᱾ ᱛᱚ ᱱᱮᱠᱥᱴ ᱱᱟᱦᱟᱜ ᱵᱞᱚᱜ ᱟᱨ ᱤᱱᱴᱟᱨᱵᱷᱤᱭᱩ ᱵᱷᱤᱰᱤᱭᱳ ᱱᱤᱦᱟᱹᱛ ᱱᱟᱦᱟᱜ ᱟᱡ ᱥᱟᱞᱟᱜ ᱤᱧ ᱵᱮᱱᱟᱣ ᱢᱟ᱾ ᱟᱨ ᱥᱮᱱᱚᱜ ᱜᱤᱭᱟᱹᱧ ᱱᱟᱦᱟᱜ ᱱᱤᱭᱟᱹ ᱵᱷᱤᱛᱟᱹᱨ ᱨᱮ᱾ ᱛᱚ ᱛᱟᱺᱜᱤ ᱨᱮ ᱛᱟᱦᱮᱱ ᱯᱮ ᱟᱨ ᱱᱚᱣᱟ ᱵᱷᱤᱰᱤᱭᱳ ᱧᱮᱞ ᱵᱟᱠᱷᱨᱟ ᱛᱮ ᱟᱹᱰᱤ ᱟᱹᱰᱤ ᱥᱟᱨᱦᱟᱣ᱾ ᱟᱨᱦᱚᱸ ᱠᱟᱡᱚᱞᱟᱜ ᱤᱱᱴᱟᱨᱵᱷᱤᱭᱩ ᱫᱚ ᱜᱟᱯᱟ ᱱᱚᱣᱟ ᱪᱮᱱᱮᱞ ᱨᱮᱜᱮ ᱯᱮ ᱧᱟᱢᱟ᱾ I look across and expect to see your face. And remember you're a thousand